ᱯᱳᱭᱞᱳ ᱨᱮᱜᱮ ᱛᱮᱦᱮᱧᱟᱜ ᱱᱚᱣᱟ ᱢᱟᱹᱱᱟᱱ ᱟᱠᱷᱲᱟ ᱨᱮ, ᱛᱮᱦᱮᱧᱟᱜ ᱱᱚᱣᱟ ᱢᱟᱹᱱ ᱟᱠᱷᱲᱟ ᱨᱮ ᱡᱚᱦᱟᱨᱤᱧ ᱪᱟᱞᱟᱣᱮᱭᱟ ᱛᱮᱦᱮᱧᱟᱜ ᱱᱚᱣᱟ ᱢᱟᱹᱱ ᱟᱠᱷᱲᱟ ᱨᱮᱱ ᱥᱚᱵᱷᱟ ᱜᱚᱢᱠᱮ, ᱥᱟᱶ ᱥᱟᱶᱛᱮ ᱡᱚᱦᱟᱨᱤᱧ ᱪᱟᱞᱟᱭᱟ ᱛᱮᱦᱮᱧ ᱱᱚᱰᱮ ᱢᱟᱨᱟᱝ ᱯᱮᱲᱟ ᱢᱟᱱᱚᱱᱤᱭᱚ ᱯᱨᱟᱠᱛᱚᱱ ᱢᱩᱠᱠᱷᱚᱢᱚᱱᱛᱨᱤ ᱪᱟᱢᱯᱟᱭ ᱥᱚᱨᱮᱱ ᱜᱚᱢᱠᱮ ᱛᱟᱹᱠᱤᱱ, ᱥᱟᱶ ᱥᱟᱶᱛᱮ ᱡᱚᱦᱟᱨᱤᱧ ᱪᱟᱞᱟᱭᱟ ᱛᱮᱦᱮᱧ ᱱᱚᱰᱮ ᱠᱷᱚᱫᱤᱨᱟᱢ ᱴᱩᱰᱩ, ᱢᱟᱱᱚᱱᱤᱭᱚ ᱢᱚᱱᱛᱨᱤ ᱟᱹᱫᱤᱵᱟᱹᱥᱤ ᱠᱚᱞᱭᱟᱱ ᱫᱚᱯᱛᱚᱨ, ᱥᱟᱶ ᱥᱟᱶᱛᱮ ᱡᱚᱦᱟᱨᱤᱧ ᱪᱟᱞᱟᱭᱟ ᱵᱤᱱᱯᱩᱨ ᱵᱤᱫᱷᱟᱱ ᱥᱚᱵᱷᱟ ᱨᱤᱱᱤᱡ ᱮᱢᱮᱞᱮ ᱯᱨᱚᱱᱚᱛ ᱴᱩᱰᱩ ᱜᱚᱢᱠᱮ, ᱥᱟᱶ ᱥᱟᱶᱛᱮ ᱡᱚᱦᱟᱨᱤᱧ ᱪᱟᱞᱟᱭᱟ ᱛᱤᱦᱤᱧ ᱠᱷᱮᱛᱨᱚ ᱢᱳᱦᱚᱱ ᱦᱟᱸᱥᱫᱟ, ᱢᱟᱱᱚᱱᱤᱭᱚ ᱵᱤᱫᱷᱟᱭᱚᱠ ᱨᱟᱭᱯᱩᱨ ᱵᱤᱫᱷᱟᱱ ᱥᱚᱵᱷᱟ, ᱥᱟᱶ ᱥᱟᱶᱛᱮ ᱡᱚᱦᱟᱨᱤᱧ ᱪᱟᱞᱟᱭᱟ ᱵᱷᱚᱫᱨᱚ ᱦᱮᱢᱵᱨᱚᱢ, ᱢᱟᱱᱚᱱᱤᱭᱚ ᱵᱤᱫᱷᱟᱭᱚᱠ ᱠᱮᱥᱤᱭᱟᱲᱤ ᱵᱤᱫᱷᱟᱱ ᱥᱚᱵᱷᱟ, ᱥᱟᱶ ᱥᱟᱶᱛᱮ ᱛᱤᱦᱤᱧ ᱱᱚᱰᱮ ᱟᱭᱢᱟ ᱥᱮᱴᱮᱨ ᱟᱠᱟᱱ ᱢᱟᱪᱮᱫ ᱢᱟᱪᱮᱛᱤᱭᱟᱹ, ᱰᱚᱠᱴᱚᱨ, ᱮᱰᱵᱷᱚᱠᱮᱴ, ᱥᱟᱶᱛᱟ ᱥᱩᱥᱟᱹᱨᱤᱭᱟᱹ, ᱥᱟᱶᱛᱟ ᱫᱚᱨᱚᱫᱤᱭᱟᱹ, ᱥᱟᱱᱟᱢ ᱠᱚᱜᱮ ᱤᱧ ᱯᱟᱦᱴᱟ ᱠᱷᱚᱱᱟᱜ ᱟᱹᱰᱤ ᱟᱹᱰᱤ ᱡᱚᱦᱟᱨ, ᱟᱹᱰᱤ ᱟᱹᱰᱤ ᱥᱟᱨᱦᱟᱣᱤᱧ ᱪᱟᱞ ᱟᱠᱚᱣᱟ᱾ ᱛᱤᱦᱤᱧ ᱱᱚᱰᱮ ᱡᱟᱦᱟᱸᱭ ᱠᱚ ᱴᱚᱯ 10, ᱡᱟᱦᱟᱸᱭ ᱠᱚ ᱯᱟᱹᱴᱷᱩᱣᱟᱹ ᱱᱚᱰᱮ ᱴᱚᱯ 10 ᱡᱟᱦᱟᱸᱭ ᱠᱚ ᱥᱟᱨᱦᱟᱣᱮᱫ ᱠᱚᱣᱟ, ᱛᱤᱦᱤᱧ ᱤᱧ ᱯᱟᱦᱴᱟ ᱠᱷᱚᱱᱟᱜ ᱩᱱᱠᱩ ᱠᱚᱦᱚᱸ ᱟᱹᱰᱤ ᱟᱹᱰᱤ ᱫᱩᱞᱟᱹᱲ, ᱟᱹᱰᱤ ᱟᱹᱰᱤ ᱛᱷᱩᱢ ᱟᱥᱤᱥᱤᱧ ᱪᱟᱞ ᱟᱠᱚ ᱠᱟᱱᱟ᱾ ᱛᱚ ᱴᱷᱟᱹᱣᱠᱟᱹ ᱜᱮᱭᱟ, ᱫᱚᱢᱮ ᱥᱮᱨᱮᱧ ᱫᱚ ᱤᱧᱟᱹᱜ ᱫᱚᱯᱮ ᱟᱸᱡᱚᱢ ᱟᱠᱟᱫᱟ ᱟᱹᱰᱤ ᱟᱭᱢᱟ ᱡᱟᱭᱜᱟ ᱨᱮ, ᱟᱹᱰᱤ ᱟᱭᱢᱟ ᱞᱮᱠᱟᱱᱟᱜ᱾ ᱛᱚᱵᱮ ᱛᱤᱦᱤᱧ ᱫᱚ ᱤᱧ ᱯᱟᱦᱴᱟ ᱠᱷᱚᱱᱟᱜ ᱫᱚᱢᱮ ᱵᱟᱹᱧ ᱥᱮᱨᱮᱧᱟ, ᱪᱮᱫᱟᱜ ᱵᱟᱝᱢᱟ ᱟᱵᱚᱨᱮᱱ ᱛᱟᱭᱚᱢ ᱫᱟᱨᱟᱢ ᱟᱨᱚ ᱟᱭᱢᱟ ᱯᱮᱲᱟ ᱠᱚ ᱢᱮᱱᱟᱜ ᱟᱠᱟᱫ ᱠᱚᱣᱟ, ᱩᱱᱠᱩ ᱠᱚᱣᱟᱜ ᱟᱨᱚ ᱤᱧᱟᱹᱜ ᱥᱮᱨᱮᱧ ᱠᱷᱚᱱᱟᱜ ᱦᱚᱸ ᱟᱨᱚ ᱫᱟᱢᱟᱱ ᱫᱟᱢᱟᱱ ᱠᱟᱛᱷᱟ ᱩᱱᱠᱩᱣᱟᱜ ᱢᱚᱪᱟ ᱠᱷᱚᱱᱟᱜ ᱵᱚᱱ ᱟᱸᱡᱚᱢᱟ᱾ ᱪᱚᱞᱚ ᱛᱟᱦᱞᱮ ᱤᱧ ᱯᱟᱦᱴᱟ ᱠᱷᱚᱱᱟᱜ ᱥᱮᱨᱮᱧ ᱛᱟᱞᱟ ᱛᱮᱜᱮ ᱦᱟᱸᱜ ᱢᱤᱫᱴᱮᱱ ᱠᱟᱛᱷᱟᱧ ᱩᱭᱦᱟᱹᱨ ᱜᱚᱫ ᱠᱮᱜᱼᱟ, ᱚᱱᱟᱜᱮ ᱦᱟᱸᱜ ᱥᱮᱨᱮᱧ ᱨᱟᱦᱟ ᱞᱮᱠᱟᱛᱤᱧ ᱞᱟᱹᱭᱮᱜᱼᱟ᱾ ᱚᱞᱚᱜ ᱯᱟᱲᱦᱟᱣ ᱛᱮᱫᱚ ᱱᱟᱹᱠᱤᱞᱮ ᱦᱟᱨᱟᱭᱟ, ᱫᱟᱠᱟ ᱩᱛᱩ ᱡᱚᱢ ᱧᱩ ᱦᱚᱲᱢᱚᱭ ᱦᱟᱨᱟᱭ, ᱫᱟᱠᱟ ᱩᱛᱩ ᱡᱚᱢ ᱧᱩ ᱦᱚᱲᱢᱚᱭ ᱦᱟᱨᱟᱭ᱾ ᱟᱹᱰᱤ ᱥᱟᱭ ᱥᱟᱭ ᱥᱟᱨᱦᱟᱣ᱾ ᱛᱮᱦᱮᱧ ᱟᱵᱚ ᱠᱚ ᱛᱟᱞᱟᱨᱮ ᱢᱤᱥ ᱠᱚᱞᱯᱚᱱᱟ ᱢᱮᱰᱟᱢ ᱥᱚᱦᱚᱨ ᱥᱮᱴᱮᱨ ᱠᱟᱛᱮᱫ ᱛᱮᱦᱮᱧ ᱡᱟᱦᱟᱸ ᱥᱚᱢᱵᱚᱨᱫᱷᱚᱱᱟ ᱚᱱᱩᱥᱴᱷᱟᱱ ᱥᱚᱵᱷᱟ ᱢᱮᱱᱫᱚ ᱥᱟᱨᱦᱟᱣ ᱡᱟᱦᱟᱸ ᱥᱚᱵᱷᱟ, ᱚᱱᱟ ᱥᱮᱨᱮᱧ ᱟᱸᱡᱚᱢᱟᱫ ᱵᱚᱱᱟᱭ᱾ আজকের আমাদের এই সম্বর্ধনা অনুষ্ঠান সভায় গানের মাধ্যমে মিস কল্পনা ম্যাডাম আমাদের বুঝিয়ে দিয়েছেন, শিক্ষাই আলো, চেতনা আনে বিপ্লব, সেই গানের মাধ্যমে আমাদের বুঝিয়ে দিয়েছেন, যার জন্য আজকে সমাজের তরফ থেকে ওনাকে অসংখ্য অসংখ্য ধন্যবাদ জানাচ্ছি। সাথে সাথে মাঝামাঝি আমাদের আলোচনা চলবে, তার মাঝখানে দু একটা গান হবে, কারণ সভা সব সময় একঘেয়েমি চললে ভালো লাগবে না। তাই ওনাকে আবার ও নিজের আসনে বসার জন্য অনুরোধ করছি। ট্রাইব টিভির অ্যাঙ্কার যদি এসে থাকেন, ট্রাইব টিভি অ্যাঙ্কার যদি এসে থাকেন, আপনাকে আসার জন্য অনুরোধ করছি। আপনারা দেখেছেন বিভিন্ন সোশ্যাল মিডিয়ার মাধ্যমে, ইউটিউব চ্যানেলের মাধ্যমে, যার সাহায্যে, যার কৃতিত্বে আজকে আমরা এতগুলো লোক এক জায়গায় জমায়েত হতে পেরেছি। তাই ওনাকে এখানে আসার জন্য আমি অনুরোধ করছি মাননীয় জিসি সরেন মহাশয়কে। আমরা হাত তালি দিয়ে একটু সম্বর্ধনা সবাই দেব, সবাই হাত তালি দিয়ে। অসংখ্য ধন্যবাদ। সাথে সাথে উনার সঙ্গে যারা দিনরাত পরিশ্রম করেছেন হার্ডলি, যাদের খাওয়া দাওয়ার কোনো ঠিক থাকে না, সেই দুজনের নাম না বললে হয়তো কোনো জায়গায় অসমাপ্ত থেকে যাবে। তাই আমি ওনাদের সহযোগিতা যারা করেছেন জিসি সরেন মহাশয়কে, আমি ওনাদের নাম উত্থাপন করছি। ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮᱨ ᱡᱷᱟᱲᱜᱨᱟᱢ ᱡᱮᱞᱟ ᱯᱟᱨᱜᱟᱱᱟ ᱵᱟᱵᱟ ᱢᱟᱱᱚᱛᱟᱱ ᱨᱟᱭᱥᱮᱱ ᱢᱟᱱᱰᱤ ᱜᱚᱢᱠᱮ, ᱥᱟᱛᱷᱮ ᱥᱟᱛᱷᱮ ঝাড়গ্রাম জেলার দীর্ঘ সময় ধরে ভারত জাকাত মাঝি পারগানা সঙ্গে যুক্ত ছিলেন। আমরা অনেকেই নামটার সঙ্গে হয়তো আমরা পরিচিত। ঝাড়গ্রাম তলার গডেত বাবা একসময় সমাজের দীর্ঘ সময় ধরে কাজ করেছেন পুরো ঝাড়গ্রাম জেলা জুড়ে। আজকে উনি সহযোগিতা করেছেন। আজকে ওনাকে আপনার সঙ্গে পরিচয় করিয়ে দিই। ওনার নামটা না বললে হয়তো আমাদের কাছে সমাপ্ত থেকে যাবে। মাননীয় পালহান সরেন মহাশয়। এখন আমাদের সামনে এত বড় একটা বৃহৎ চিন্তা, সারা পশ্চিমবাংলা জুড়ে সাঁওতালি যে ছেলেমেয়েগুলো পড়াশোনা করছে তাদের নিয়ে চিন্তাধারা। আজকে যারা অর্গানাইজেশনের সঙ্গে যুক্ত আছেন, যার নেতৃত্বে আজকে আমরা এত বড় প্রোগ্রামটাকে সাকসেসফুল করতে পেরেছি, আজকে প্রথমে ওনাকে খুব সংক্ষিপ্ত আকারে দু চার কথা বলার জন্য মাননীয় জিসি সরেন মহাশয়কে অনুরোধ করছি। ᱛᱮᱦᱮᱧ ᱥᱮᱴᱮᱨ ᱟᱠᱟᱱ ᱱᱚᱣᱟ ᱥᱤᱵ ᱥᱚᱠᱛᱤ ᱥᱚᱝᱜᱷᱚ ᱠᱚᱢᱤᱭᱩᱱᱤᱴᱤ ᱦᱚᱞ ᱨᱮ ᱤᱧ ᱠᱷᱚᱱ ᱢᱟᱨᱟᱝ ᱠᱚᱫᱚ ᱚᱛ ᱡᱟᱯᱟᱜ, ᱦᱚᱴᱚᱜ ᱰᱚᱵᱚᱜ, ᱜᱚᱰ ᱟᱨ ᱡᱚᱦᱟᱨ᱾ ᱦᱩᱰᱤᱧ ᱠᱚᱫᱚ ᱤᱧᱟᱹᱜ ᱜᱟᱹᱦᱤᱨ ᱚᱱᱛᱚᱨ ᱠᱮᱪᱟᱜ ᱥᱤᱵᱤᱞ ᱪᱚᱜ ᱪᱮᱨᱮᱡ ᱫᱩᱞᱟᱹᱲ᱾ ᱟᱨ ᱱᱚᱰᱮ ᱡᱟᱦᱟᱸᱭ ᱪᱮᱛᱟᱱ ᱢᱟᱹᱪᱤ ᱨᱮᱠᱚ ᱫᱩᱲᱩᱵ ᱟᱠᱟᱱ ᱥᱟᱱᱟᱢ ᱢᱟᱨᱟᱝ ᱠᱚᱫᱚ ᱤᱧ ᱯᱟᱦᱴᱟ ᱥᱮᱫ ᱠᱷᱚᱱ ᱚᱛ ᱡᱟᱯᱟᱜ ᱜᱚᱰ ᱟᱨ ᱡᱚᱦᱟᱨ᱾ ᱛᱚ ᱛᱮᱦᱮᱧ ᱪᱮᱫᱟᱜ ᱱᱩᱱ ᱢᱟᱨᱟᱝ ᱢᱤᱫᱴᱟᱝ ᱯᱨᱳᱜᱨᱟᱢ ᱪᱮᱫᱟᱜ ᱦᱩᱭᱱᱟ ᱟᱨ ᱟᱵᱚ ᱱᱚᱝᱠᱟᱱᱟᱜ ᱠᱩᱠᱢᱩ ᱪᱮᱫᱟᱜ ᱵᱚᱱ ᱧᱮᱞ ᱞᱮᱫᱟ? ᱢᱟᱲᱟᱝ ᱨᱮ ᱟᱭᱢᱟ ᱠᱟᱛᱷᱟᱧ ᱞᱟᱹᱭ ᱟᱠᱟᱫ ᱜᱮᱭᱟ ᱯᱨᱳᱜᱨᱟᱢ ᱮᱛᱚᱦᱚᱵ ᱢᱟᱲᱟᱝ ᱨᱮ᱾ ᱛᱚ ᱛᱮᱦᱮᱧ ᱢᱤᱫᱴᱟᱝ ᱡᱤᱱᱤᱥ ᱟᱵᱚ ᱵᱚᱱ ᱧᱮᱞᱟ, ᱱᱚᱣᱟ ᱵᱷᱟᱨᱚᱛ ᱫᱤᱥᱚᱢ ᱨᱮᱫᱚ ᱪᱮᱫᱟᱜ, ᱚᱞ ᱣᱟᱨᱞᱰ ᱨᱮ ᱛᱮᱦᱮᱧ ᱟᱹᱫᱤᱵᱟᱹᱥᱤ ᱠᱚ ᱪᱮᱛᱟᱱ ᱚᱠᱟ ᱞᱮᱠᱟ ᱚᱛᱛᱟᱪᱟᱨ ᱱᱟᱦᱟᱪᱟᱨ ᱦᱩᱭᱩᱜ ᱠᱟᱱᱟ, ᱱᱚᱣᱟ ᱱᱟᱦᱟᱪᱟᱨ ᱚᱛᱛᱟᱪᱟᱨ ᱵᱤᱨᱩᱫᱽ ᱨᱮ ᱵᱟᱝ ᱨᱚᱲ ᱨᱮᱱᱟᱜ ᱠᱟᱨᱚᱱ ᱪᱮᱫ ᱠᱟᱱᱟ? ᱥᱮᱪᱮᱫ ᱨᱮᱱᱟᱜ ᱟᱱᱟᱴ ᱠᱟᱱᱟ᱾ ᱥᱮᱪᱮᱫ ᱨᱮᱱᱟᱜ ᱟᱱᱟᱴ ᱫᱚ ᱪᱮᱫ ᱞᱮᱠᱟ? ᱡᱟᱦᱟᱸᱭ ᱟᱭᱤᱱ ᱠᱟᱹᱱᱩᱱ ᱵᱟᱝ ᱮ ᱵᱟᱲᱟᱭᱟ, ᱵᱮᱥ ᱚᱞᱚᱜ ᱯᱟᱲᱦᱟᱣ ᱛᱮ ᱵᱟᱝ ᱮ ᱞᱟᱦᱟ ᱫᱟᱲᱮ ᱠᱟᱣᱫᱟ, ᱛᱮᱦᱮᱧ ᱡᱟᱦᱟᱸᱭ ᱠᱚ ᱱᱚᱣᱟ ᱫᱤᱥᱚᱢ ᱠᱚ ᱪᱟᱪᱞᱟᱣᱮᱫ ᱫᱚ ᱠᱳᱴᱤᱯᱚᱛᱤ ᱦᱚᱲ, ᱛᱮ ᱱᱩᱠᱩ ᱠᱚ ᱟᱵᱚ ᱪᱮᱛᱟᱱ ᱨᱮ ᱡᱟᱦᱟᱸ ᱞᱮᱠᱟ ᱨᱚᱰᱚᱡ ᱠᱚᱪᱞᱚᱱ ᱫᱟᱨᱟᱭ ᱠᱟᱱ ᱫᱚ, ᱥᱟᱱᱟᱢ ᱣᱟᱨᱞᱰ ᱨᱮᱱᱟᱜ ᱥᱟᱱᱟᱢ ᱟᱹᱫᱤᱵᱟᱹᱥᱤ ᱴᱚᱴᱷᱟ ᱠᱚᱨᱮ ᱜᱮ ᱛᱮᱦᱮᱧᱟᱜ ᱱᱚᱣᱟ ᱰᱤᱡᱤᱴᱟᱞ ᱡᱩᱜᱽ ᱨᱮ ᱡᱩᱫᱤ ᱵᱚᱱ ᱧᱮᱞᱟ, ᱢᱳᱵᱟᱭᱤᱞ ᱚᱴᱟᱜ ᱞᱮᱠᱷᱟᱱ ᱜᱮᱵᱚᱱ ᱧᱮᱞᱟ, ᱦᱟᱸᱰᱮ ᱢᱤᱫᱴᱟᱝ ᱥᱟᱱᱛᱟᱲ ᱠᱚ ᱫᱟᱞ ᱠᱮᱫᱮᱭᱟ, ᱱᱚᱰᱮ ᱢᱤᱫᱴᱟᱝ ᱥᱟᱱᱛᱟᱲ ᱠᱚ ᱫᱟᱞ ᱵᱷᱤᱸᱫᱟᱹᱲ ᱠᱮᱫᱮᱭᱟ, ᱦᱟᱸᱰᱮ ᱡᱟᱭᱜᱟ ᱠᱚ ᱨᱮᱡ ᱮᱫᱟ, ᱱᱚᱣᱟ ᱠᱚ ᱩᱪᱪᱷᱮᱫᱮᱫ ᱠᱚᱣᱟ ᱠᱚ, ᱱᱚᱝᱠᱟᱱᱟᱜ ᱟᱭᱢᱟ ᱜᱷᱚᱴᱚᱱᱟ ᱧᱮᱞᱚᱜᱼᱟ᱾ ᱢᱮᱱᱠᱷᱟᱱ ᱱᱚᱣᱟ ᱠᱩᱠᱢᱩ ᱪᱮᱫᱟᱜ ᱦᱮᱡ ᱞᱮᱱᱟ ᱛᱮᱦᱮᱧ? ᱡᱮ ᱱᱚᱝᱠᱟᱱ ᱢᱤᱫᱴᱟᱝ ᱪᱤᱱᱛᱟᱹ ᱵᱷᱟᱵᱽᱱᱟ ᱡᱮ ᱪᱮᱫᱟᱜ ᱦᱮᱡ ᱮᱱᱟ ᱛᱮᱦᱮᱧ? ᱞᱟᱹᱭ ᱫᱟᱠᱚ, ᱟᱢ ᱡᱮ 50ᱴᱤ ᱜᱤᱫᱽᱨᱟᱹᱢ ᱫᱚᱦᱚ ᱠᱚᱣᱟ ᱵᱤᱱ ᱯᱩᱭᱥᱟᱹ ᱵᱤᱱ ᱜᱚᱱᱚᱝ ᱛᱮ, ᱠᱟᱹᱣᱰᱤ ᱚᱠᱟᱨᱮᱢ ᱧᱟᱢᱟ? ᱮᱠᱫᱚᱢ ᱥᱟᱹᱨᱤ ᱠᱟᱛᱷᱟ ᱠᱟᱱᱟ᱾ ᱪᱮᱫᱟᱜ ᱥᱮ ᱵᱟᱝᱢᱟ ᱤᱧ ᱴᱷᱮᱱ ᱫᱚ ᱜᱚᱵᱷᱢᱮᱱᱴ ᱡᱚᱵ ᱵᱟᱹᱪᱩᱜ ᱟᱠᱟᱫᱟ, ᱤᱧ ᱢᱤᱫᱴᱟᱝ ᱠᱳᱢᱯᱟᱱᱤ ᱦᱚᱸ ᱵᱟᱹᱧ ᱵᱟᱝ ᱠᱟᱹᱱᱟᱹᱧ, ᱤᱧ ᱢᱤᱫᱴᱟᱝ 50 ᱵᱤᱜᱷᱟᱹ ᱦᱟᱥᱟ ᱨᱮᱱ ᱥᱚᱢᱯᱚᱛᱛᱤ ᱦᱚᱸᱧ ᱵᱟᱝ ᱠᱟᱱᱟ᱾ ᱢᱮᱱᱠᱷᱟᱱ ᱥᱚᱢᱵᱷᱚᱵ ᱠᱟᱱᱟ ᱪᱤᱠᱟᱹᱛᱮ? ᱛᱮᱦᱮᱧ ᱱᱚᱝᱠᱟᱱᱟᱜ ᱟᱭᱢᱟ ᱯᱷᱟᱭᱤᱴ ᱦᱩᱭ ᱟᱠᱟᱱ ᱛᱮᱜᱮ ᱛᱮᱦᱮᱧ ᱱᱚᱝᱠᱟᱱ ᱢᱤᱫᱴᱟᱝ ᱡᱟᱭᱜᱟ ᱨᱮ ᱦᱮᱡ ᱦᱩᱭ ᱞᱮᱱᱟ᱾ ᱵᱮᱥᱤ ᱫᱚ ᱵᱟᱝ, ᱤᱧ 7 ᱛᱷᱮᱠᱮ 8 ᱢᱤᱱᱤᱴ ᱠᱟᱛᱷᱟᱧ ᱞᱟᱹᱭᱟ, ᱚᱱᱟ ᱛᱟᱭᱱᱚᱢ ᱟᱵᱚᱨᱮᱱ ᱡᱟᱦᱟᱸ ᱱᱚᱰᱮ ᱢᱮᱱᱟᱜ ᱟᱠᱟᱫ ᱠᱚᱣᱟ ᱢᱟᱨᱟᱝ ᱯᱮᱲᱟ, ᱱᱩᱠᱩ ᱠᱚ ᱨᱚᱲᱟ᱾ ᱛᱚ ᱫᱩᱠ ᱨᱮᱱᱟᱜ ᱠᱟᱛᱷᱟ ᱫᱚ ᱱᱤᱭᱟᱹ ᱠᱟᱱ ᱜᱮᱭᱟ, ᱡᱚᱠᱷᱚᱱ ᱥᱟᱱᱛᱟᱞᱤ ᱢᱤᱰᱤᱭᱟᱢ ᱨᱮ ᱛᱟᱦᱮᱸ ᱦᱩᱭ ᱞᱮᱱᱟ 8 ᱛᱷᱮᱠᱮ 9 ᱵᱚᱪᱷᱚᱨ, ᱯᱩᱨᱟᱹ ᱯᱷᱩᱞᱯᱷᱟᱞ ᱯᱷᱮᱢᱮᱞᱤ, ᱵᱤᱱ ᱜᱚᱱᱚᱝ ᱟᱨ ᱵᱤᱱ ᱯᱩᱭᱥᱟᱹ ᱛᱮ᱾ ᱚᱸᱰᱮ ᱧᱮᱞ ᱦᱩᱭ ᱞᱮᱱᱟ ᱢᱤᱫᱴᱟᱝ ᱥᱟᱱᱛᱟᱞᱤ ᱢᱤᱰᱤᱭᱟᱢ ᱥᱠᱩᱞ ᱨᱮ 250-300 ᱜᱤᱫᱽᱨᱟᱹᱣᱟᱜ ᱵᱷᱚᱵᱤᱥᱥᱚᱛ ᱱᱚᱥᱴᱚᱜ ᱠᱟᱱᱟ᱾ ᱪᱤᱠᱟᱹ ᱞᱮᱠᱟᱨᱮ? ᱡᱮ ᱛᱮᱦᱮᱧ ᱡᱟᱦᱟᱸ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱥᱮᱬᱟ ᱞᱮᱠᱷᱟᱱ ᱩᱱᱤᱭᱟᱜ ᱠᱚᱨᱢᱚ ᱥᱚᱝᱥᱛᱷᱟᱱ ᱫᱚ ᱚᱠᱟᱨᱮ ᱢᱮᱱᱟᱜᱼᱟ? ᱟᱭᱢᱟ ᱠᱩᱠᱞᱤ, ᱟᱭᱢᱟ ᱠᱩᱠᱞᱤ ᱛᱟᱦᱮᱸ ᱞᱮᱱᱟ᱾ ᱢᱮᱱᱠᱷᱟᱱ ᱛᱮᱦᱮᱧ ᱩᱱᱠᱩ ᱜᱤᱫᱽᱨᱟᱹ ᱠᱚ ᱵᱟᱝ ᱦᱤᱱᱫᱤ ᱛᱮ, ᱵᱟᱝ ᱤᱝᱞᱤᱥ ᱛᱮ, ᱵᱟᱝ ᱮᱴᱟᱜ ᱵᱷᱟᱥᱟ ᱛᱮ, ᱛᱮᱦᱮᱧ ᱩᱱᱠᱩ ᱥᱟᱱᱛᱟᱲᱤ ᱯᱟᱹᱨᱥᱤ ᱡᱟᱦᱟᱸ ᱞᱮᱠᱟ ᱠᱚ ᱥᱮᱪᱮᱫᱚᱜ ᱠᱟᱱ, ᱚᱱᱟ ᱥᱟᱶᱛᱮ ᱤᱝᱞᱤᱥ ᱯᱟᱹᱨᱥᱤ ᱪᱤᱠᱟᱹᱛᱮ ᱵᱚᱱ ᱪᱮᱫ ᱟᱠᱚᱣᱟ, ᱦᱤᱱᱫᱤ ᱯᱟᱹᱨᱥᱤ ᱪᱤᱠᱟᱹᱛᱮ ᱵᱚᱱ ᱪᱮᱫ ᱟᱠᱚᱣᱟ, ᱱᱚᱣᱟ ᱠᱩᱨᱩᱢᱩᱴᱩ ᱵᱟᱝ ᱧᱮᱞ ᱞᱮᱱᱟ᱾ ᱢᱮᱱᱠᱷᱟᱱ ᱚᱱᱟ ᱡᱟᱭᱜᱟ ᱨᱮ ᱩᱱᱠᱩ ᱜᱤᱫᱽᱨᱟᱹ ᱥᱟᱞᱟᱜ ᱡᱚᱠᱷᱚᱱ ᱥᱤᱧ ᱧᱤᱫᱟᱹ ᱛᱟᱦᱮᱸ ᱦᱩᱭ ᱞᱮᱱᱟ, ᱩᱱ ᱥᱚᱢᱚᱭ ᱡᱚᱠᱷᱚᱱ ᱩᱱᱠᱩ ᱥᱟᱞᱟᱜ ᱜᱤᱛᱤᱡ ᱫᱩᱲᱩᱵ ᱥᱚᱢᱚᱭ ᱜᱚᱞᱯᱚ ᱦᱩᱭ ᱞᱮᱱᱟ, ᱟᱯᱮᱭᱟᱜ ᱴᱮᱞᱮᱱᱴ ᱫᱚ ᱚᱠᱟ ᱠᱚ ᱢᱮᱱᱟᱜᱼᱟ? ᱢᱟᱥᱮ ᱢᱤᱫ ᱢᱤᱫᱴᱟᱝ ᱴᱮᱞᱮᱱᱴ ᱩᱫᱩᱜ ᱛᱟᱵᱚᱱ ᱯᱮ᱾ ᱚᱠᱚᱭ ᱫᱚᱭ ᱥᱮᱨᱮᱧ ᱮᱫᱟ, ᱚᱠᱚᱭ ᱫᱚ ᱵᱷᱟᱜᱮᱭ ᱚᱞ ᱮᱫᱟ, ᱚᱠᱚᱭ ᱫᱚ ᱵᱷᱟᱜᱮ ᱚᱝᱠᱚᱭ ᱠᱚᱨᱟᱣ ᱮᱫᱟ, ᱚᱠᱚᱭ ᱫᱚ ᱤᱝᱞᱤᱥ ᱛᱮ ᱥᱯᱤᱠᱤᱝ ᱚᱞ ᱠᱟᱱᱟ᱾ ᱛᱚ ᱩᱱ ᱥᱚᱢᱚᱭ ᱜᱮ ᱪᱤᱱᱛᱟᱹ ᱦᱩᱭ ᱞᱮᱱᱟ, ᱱᱩᱠᱩ ᱜᱤᱫᱽᱨᱟᱹ ᱵᱷᱤᱛᱤᱨ ᱨᱮᱦᱚᱸ ᱴᱮᱞᱮᱱᱴ ᱢᱮᱱᱟᱜᱼᱟ᱾ ᱢᱮᱱᱠᱷᱟᱱ ᱱᱚᱣᱟ ᱴᱮᱞᱮᱱᱴ ᱛᱮᱦᱮᱧ ᱟᱵᱚᱨᱮᱱ ᱮᱰᱩᱠᱮᱴᱮᱰ ᱯᱟᱨᱥᱮᱱ ᱦᱚᱲ ᱵᱟᱝ ᱠᱚ ᱩᱭᱦᱟᱹᱨ ᱟᱠᱟᱫᱟ᱾ ᱛᱮᱦᱮᱧ ᱡᱟᱦᱟᱸᱭ ᱠᱚ ᱥᱟᱱᱛᱟᱞᱤ ᱢᱤᱰᱤᱭᱟᱢ ᱨᱮ, ᱵᱟᱝᱞᱟ ᱢᱤᱰᱤᱭᱟᱢ ᱨᱮ, ᱤᱝᱞᱤᱥ ᱢᱤᱰᱤᱭᱟᱢ ᱨᱮ ᱟᱭᱢᱟ ᱮᱰᱩᱠᱮᱴᱮᱰ ᱯᱟᱨᱥᱮᱱ ᱟᱵᱚᱨᱮᱱ ᱢᱟᱪᱮᱫ ᱢᱟᱪᱮᱛᱟᱹᱱᱤ ᱢᱮᱱᱟᱜ ᱠᱚᱣᱟ᱾ ᱢᱮᱱᱠᱷᱟᱱ ᱱᱩᱠᱩ ᱠᱚᱴᱷᱮᱱ ᱱᱮᱦᱚᱨ ᱛᱟᱦᱮᱸ ᱞᱮᱱᱟ ᱯᱨᱚᱛᱛᱮᱠᱴᱤ ᱡᱟᱭᱜᱟ ᱠᱷᱚᱱ ᱡᱮ ᱛᱮᱦᱮᱧ ᱡᱩᱫᱤ 2 ᱜᱷᱚᱱᱴᱟ, 3 ᱜᱷᱚᱱᱴᱟ ᱥᱚᱯᱛᱟᱦᱚ ᱨᱮ ᱥᱟᱱᱛᱟᱞᱤ ᱢᱤᱰᱤᱭᱟᱢ ᱜᱤᱫᱽᱨᱟᱹ ᱪᱮᱛᱟᱱ ᱟᱵᱚ ᱡᱩᱫᱤ ᱥᱚᱢᱚᱭ ᱵᱚᱱ ᱮᱢ ᱠᱮᱭᱟ, ᱛᱮᱦᱮᱧ ᱱᱩᱠᱩ ᱜᱤᱫᱽᱨᱟᱹ IAS, IPS, doctor, engineer ᱟᱭᱢᱟ ᱠᱤᱪᱷᱩ ᱠᱚ ᱵᱮᱱᱟᱣ ᱠᱚᱜᱼᱟ, ᱢᱮᱱᱠᱷᱟᱱ ᱥᱚᱢᱵᱷᱚᱵ ᱵᱟᱝ ᱦᱩᱭ ᱞᱮᱱᱟ᱾ ᱛᱚ ᱛᱮᱦᱮᱧ ᱡᱚᱠᱷᱚᱱ ᱱᱚᱣᱟ ᱵᱮᱞᱯᱟᱦᱟᱲᱤ ᱞᱮᱠᱟᱱ ᱡᱟᱭᱜᱟ ᱨᱮ ᱡᱚᱠᱷᱚᱱ ᱯᱳᱭᱞᱳ ᱜᱤᱫᱽᱨᱟᱹ ᱫᱚᱦᱚᱭᱮᱱᱟ ᱵᱤᱱ ᱜᱚᱱᱚᱝ ᱵᱤᱱ ᱯᱩᱭᱥᱟᱹ ᱛᱮ, ᱢᱟᱛᱨᱚ 15 ᱛᱷᱮᱠᱮ 16 ᱡᱚᱱ, ᱛᱮᱦᱮᱧ ᱩᱱᱠᱩ ᱜᱤᱫᱽᱨᱟᱹ ᱱᱚᱰᱮ ᱢᱮᱱᱟᱜ ᱠᱚᱣᱟ 32 ᱡᱚᱱ, ᱠᱞᱟᱥ 5 ᱠᱷᱚᱱ 12 ᱫᱷᱟᱹᱵᱤᱡ᱾ ᱩᱱᱨᱮ ᱠᱩᱠᱞᱤ ᱦᱮᱡ ᱞᱮᱱᱟ ᱫᱤᱥᱚᱢ ᱦᱚᱲ ᱴᱷᱮᱱ ᱠᱷᱚᱱ, ᱠᱟᱞᱳ ᱴᱟᱠᱟᱭ ᱥᱟᱫᱟᱭᱮᱫᱟ᱾ ᱪᱮᱫᱟᱜ ᱥᱮ ᱵᱟᱝᱢᱟ ᱩᱱᱟᱹᱜ ᱜᱤᱫᱽᱨᱟᱹ ᱢᱮᱱᱟᱜ ᱠᱚᱣᱟ, ᱟᱵᱟᱨ ᱵᱷᱟᱲᱟ ᱚᱲᱟᱜ ᱨᱮ ᱪᱟᱸᱫᱳ ᱨᱮ 50 ᱛᱷᱮᱠᱮ 60 ᱦᱟᱡᱟᱨ ᱴᱟᱠᱟ ᱠᱷᱚᱨᱚᱪ ᱢᱮᱱᱟᱜᱼᱟ, ᱱᱚᱝᱠᱟᱱ ᱟᱭᱢᱟ ᱨᱚᱲ ᱥᱮᱨᱮᱧ ᱞᱮᱠᱟᱱ ᱨᱚᱲ᱾ ᱢᱮᱱᱠᱷᱟᱱ ᱩᱱ ᱥᱚᱢᱚᱭ ᱢᱤᱫᱴᱟᱝ ᱯᱨᱚᱛᱤᱜᱽᱜᱟ ᱫᱚᱦᱚ ᱞᱮᱱᱟ, ᱱᱚᱣᱟ ᱯᱨᱚᱢᱟᱱ ᱞᱟᱜᱟᱣ ᱟᱵᱚᱱᱟ᱾ ᱯᱷᱤᱱᱟᱱᱥᱤᱭᱟᱞ ᱫᱚ ᱚᱠᱟᱨᱮ ᱢᱮᱱᱟᱜᱼᱟ? ᱪᱤᱠᱟᱹᱛᱮ ᱟᱵᱚ ᱯᱷᱤᱱᱟᱱᱥᱤᱭᱟᱞ ᱵᱚᱱ ᱠᱮᱴᱮᱡᱟ? ᱪᱤᱠᱟᱹᱛᱮ ᱠᱟᱹᱣᱰᱤ ᱢᱩᱨᱟᱹᱭ ᱵᱚᱱ ᱵᱮᱱᱟᱣ ᱫᱟᱲᱮᱭᱟᱜᱼᱟ? ᱩᱱᱨᱮ ᱢᱤᱫᱴᱟᱝ ᱠᱟᱛᱷᱟ ᱞᱟᱹᱭ ᱦᱩᱭ ᱞᱮᱱᱟ, ᱛᱮ ᱱᱚᱣᱟ ᱯᱚᱥᱪᱤᱢ ᱵᱟᱝᱞᱟ ᱨᱮ ᱡᱩᱫᱤ 50 ᱞᱟᱠᱷ ᱥᱟᱱᱛᱟᱲ ᱵᱚᱱ ᱛᱟᱦᱮᱱᱟ, ᱯᱨᱚᱛᱮᱠ ᱫᱤᱱ ᱡᱩᱫᱤ 1 ᱴᱟᱠᱟ ᱠᱟᱛᱮ ᱵᱚᱱ ᱮᱢᱟ, ᱢᱤᱫ ᱪᱟᱸᱫᱳ ᱨᱮ 15 ᱠᱳᱴᱤ ᱴᱟᱠᱟ ᱦᱩᱭᱩᱜᱼᱟ᱾ ᱩᱭᱦᱟᱹᱨ ᱢᱟᱵᱚᱱ, ᱛᱮᱦᱮᱧ ᱡᱟᱦᱟᱸᱭ ᱥᱟᱱᱛᱟᱲ ᱥᱟᱶᱛᱟ ᱨᱮᱱ ᱢᱟᱹᱱᱢᱤ ᱠᱚ ᱞᱟᱠᱪᱟᱨ, ᱠᱟᱞᱪᱟᱨ ᱢᱤᱫᱩᱱ ᱨᱮ, ᱢᱟᱜ ᱢᱚᱬᱮ ᱨᱮ ᱟᱭᱢᱟ ᱴᱟᱠᱟ ᱯᱚᱭᱥᱟ ᱵᱚᱱ ᱠᱷᱚᱨᱚᱪᱮᱜᱼᱟ, ᱞᱟᱠᱷ ᱞᱟᱠᱷ ᱴᱟᱠᱟ ᱯᱚᱭᱥᱟ ᱵᱚᱱ ᱠᱷᱚᱨᱚᱪᱮᱜᱼᱟ, ᱢᱮᱱᱠᱷᱟᱱ ᱢᱤᱫ ᱥᱮᱨᱢᱟ ᱡᱩᱫᱤ ᱵᱚᱱ ᱵᱚᱱᱫᱚᱭᱟ, ᱱᱚᱣᱟ ᱯᱚᱥᱪᱤᱢ ᱵᱟᱝᱞᱟ ᱨᱮ ᱯᱮᱭᱟ ᱯᱩᱱᱭᱟ ᱤᱭᱩᱱᱤᱵᱷᱟᱨᱥᱤᱴᱤ ᱵᱮᱱᱟᱜᱼᱟ᱾ ᱛᱚ ᱚᱱᱠᱟ ᱜᱟᱞᱢᱟᱨᱟᱣ ᱜᱟᱞᱢᱟᱨᱟᱣ ᱛᱟᱞᱟ ᱛᱮᱜᱮ ᱟᱭᱢᱟ ᱠᱟᱛᱷᱟ ᱱᱚᱣᱟ ᱡᱟᱭᱜᱟ ᱨᱮ ᱢᱮᱱᱟᱜᱼᱟ᱾ ᱦᱤᱰᱤᱨ ᱦᱤᱰᱤᱨ ᱢᱮᱫ ᱫᱟᱜ ᱡᱚᱨᱚᱜᱼᱟ᱾ ᱢᱮᱱᱠᱷᱟᱱ ᱛᱮᱦᱮᱧ ᱡᱟᱦᱟᱸ ᱡᱟᱭᱜᱟ ᱨᱤᱧ ᱢᱮᱱᱟᱜ ᱟᱠᱟᱫᱤᱧ, ᱱᱚᱣᱟ ᱨᱟᱭᱯᱩᱨ ᱵᱤᱱᱯᱩᱨ ᱵᱤᱫᱷᱟᱱ ᱥᱚᱵᱷᱟ ᱨᱮᱱᱟᱜ ᱡᱟᱭᱜᱟ ᱨᱮ, ᱛᱮᱦᱮᱧ ᱱᱚᱣᱟ ᱡᱟᱭᱜᱟ ᱨᱮ ᱟᱭᱢᱟ MLA, MP ᱠᱚ ᱵᱮᱱᱟᱣ ᱟᱠᱟᱱᱟ᱾ ᱛᱮᱦᱮᱧ ᱟᱵᱚ ᱡᱟᱦᱟᱸᱭ ᱢᱮᱫ ᱥᱟᱢᱟᱝ ᱨᱮᱵᱚᱱ ᱧᱮᱞ ᱧᱟᱢ ᱠᱟᱱᱟ ᱱᱚᱰᱮ ᱯᱨᱚᱱᱚᱛ ᱴᱩᱰᱩ ᱜᱚᱢᱠᱮ, ᱛᱮᱦᱮᱧ ᱱᱩᱭ ᱴᱷᱮᱱ ᱡᱚᱠᱷᱚᱱᱤᱧ ᱪᱟᱞᱟᱣ ᱞᱮᱱᱟ, ᱟᱭᱢᱟ ᱥᱟᱨᱦᱟᱣ ᱮ ᱪᱟᱞ ᱟᱹᱫᱤᱧ ᱛᱟᱦᱮᱸᱫ, "ᱵᱚᱭᱦᱟ, ᱟᱹᱰᱤ ᱵᱮᱥ ᱯᱨᱳᱜᱨᱟᱢ ᱠᱟᱱᱟ, ᱟᱹᱰᱤ ᱱᱟᱯᱟᱭ ᱯᱨᱳᱜᱨᱟᱢ ᱠᱟᱱᱟ᱾" ᱛᱚ ᱫᱩᱠ ᱫᱚ ᱱᱤᱭᱟᱹ ᱠᱟᱱ ᱜᱮᱭᱟ, ᱛᱮᱦᱮᱧ ᱱᱚᱣᱟ ᱥᱟᱱᱛᱟᱲ ᱥᱟᱶᱛᱟ ᱨᱮᱱᱟᱜ ᱡᱟᱦᱟᱸ ᱛᱤᱱᱟᱹᱜ ᱱᱚᱣᱟ ᱫᱷᱟᱹᱨᱛᱤ ᱛᱟᱞᱟᱨᱮ ᱟᱵᱚ ᱥᱟᱱᱟᱢ ᱠᱚᱬ ᱨᱮᱜᱮ ᱢᱮᱱᱟᱜ ᱟᱠᱟᱫ ᱵᱚᱱᱟ, ᱥᱟᱱᱟᱢ ᱠᱚᱬ ᱨᱮ ᱠᱚᱠᱷᱚᱱᱳ ᱢᱚᱴᱚᱨ ᱥᱟᱭᱠᱮᱞ, ᱠᱚᱠᱷᱚᱱᱳ ᱥᱟᱭᱠᱮᱞ, ᱠᱚᱠᱷᱚᱱᱳ ᱯᱷᱳᱨ ᱦᱩᱭᱞᱟᱨ, ᱤᱧᱤᱧ ᱫᱟᱬᱟ ᱟᱠᱟᱫᱟ᱾ ᱟᱭᱢᱟ ᱦᱚᱲ ᱴᱷᱮᱱᱤᱧ ᱪᱟᱞᱟᱣ ᱠᱟᱱᱟ, ᱢᱮᱱᱠᱷᱟᱱ ᱟᱭᱢᱟ ᱦᱚᱲ ᱴᱷᱮᱱ ᱟᱭᱢᱟ ᱞᱮᱠᱟᱱ ᱠᱟᱛᱷᱟᱧ ᱟᱸᱡᱚᱢ ᱟᱠᱟᱫᱟ᱾ ᱚᱠᱟ ᱞᱮᱠᱟᱱ ᱠᱟᱛᱷᱟ? ᱪᱤᱠᱟᱹᱛᱮ ᱥᱚᱢᱵᱷᱚᱵ ᱠᱟᱱᱟ ᱵᱚᱭᱦᱟ? ᱟᱢ ᱠᱤᱢ ᱯᱟᱜᱽᱞᱟ ᱟᱠᱟᱱᱟ? ᱟᱢ ᱠᱤᱢ ᱠᱷᱮᱯᱟ ᱟᱠᱟᱱᱟ? ᱠᱤ ᱟᱢ ᱛᱮᱦᱮᱧ ᱱᱩᱠᱩ ᱥᱟᱱᱛᱟᱞᱤ ᱢᱤᱰᱤᱭᱟᱢ ᱨᱮᱱ ᱴᱚᱯ 10 ᱜᱤᱫᱽᱨᱟᱹ ᱢᱤᱫᱴᱟᱝ ᱠᱟᱛᱮ ᱟᱢ ᱠᱚᱢᱯᱤᱭᱩᱴᱟᱨ ᱮᱢ ᱮᱢ ᱫᱟᱲᱮᱭᱟᱠᱚᱣᱟ? ᱚᱠᱟᱨᱮ ᱯᱚᱭᱥᱟᱢ ᱧᱟᱢᱟ? ᱱᱚᱝᱠᱟᱱᱟᱜ ᱟᱭᱢᱟ ᱠᱟᱛᱷᱟ᱾ ᱩᱱᱨᱮ ᱤᱧ ᱫᱟᱹᱲ ᱠᱟᱛᱮᱧ ᱪᱟᱞᱟᱣ ᱞᱮᱱ ᱛᱟᱦᱮᱸᱫ, ᱯᱨᱳᱜᱨᱟᱢ ᱮᱛᱚᱦᱚᱵ ᱢᱟᱲᱟᱝ ᱨᱮ ᱪᱤᱴᱷᱤ ᱫᱚ ᱵᱤᱞᱤ ᱠᱟᱱᱟ, ᱢᱮᱱᱠᱷᱟᱱ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱᱟ, ᱠᱚᱲᱟᱢ ᱠᱮᱪᱟᱜᱚᱜ ᱠᱟᱱ ᱞᱮᱠᱟ ᱟᱹᱭᱠᱟᱹᱜ ᱠᱟᱱᱟ᱾ ᱩᱱ ᱥᱚᱢᱚᱭ ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱮᱞᱟ ᱯᱟᱨᱜᱟᱱᱟ ᱵᱟᱵᱟᱭ ᱛᱟᱦᱮᱸ ᱠᱟᱱᱟ, ᱡᱟᱦᱟᱸ ᱫᱚ ᱜᱤᱫᱽᱨᱟᱹ ᱨᱮᱱᱟᱜ ᱵᱤᱰᱤᱳ ᱚᱯᱷᱤᱥ ᱨᱮ᱾ ᱩᱱ ᱥᱚᱢᱚᱭ ᱫᱩᱠ ᱥᱟᱞᱟᱜ ᱤᱧ ᱢᱮᱛᱟᱭ ᱠᱟᱱᱟ, "ᱯᱟᱨᱜᱟᱱᱟ ᱵᱟᱵᱟ, ᱚᱠᱟᱨᱮ ᱢᱮᱱᱟᱢᱟ ᱯᱟᱨᱜᱟᱱᱟ ᱵᱟᱵᱟ? ᱟᱢ ᱥᱟᱞᱟᱜ ᱤᱧᱟᱹᱜ ᱧᱟᱯᱟᱢ ᱨᱮᱱᱟᱜ ᱫᱚᱨᱠᱟᱨ ᱢᱮᱱᱟᱜᱼᱟ᱾" ᱪᱮᱫᱟᱜ? ᱟᱡ ᱮ ᱢᱮᱱ ᱠᱮᱫᱟ, "ᱪᱮᱫᱟᱜ?" ᱟᱫᱚᱧ ᱢᱮᱛᱟᱭ ᱠᱟᱱᱟ, "ᱯᱟᱨᱜᱟᱱᱟ ᱵᱟᱵᱟ, ᱛᱮᱦᱮᱧ ᱡᱟᱦᱟᱸ ᱥᱟᱱᱛᱟᱞᱤ ᱢᱤᱰᱤᱭᱟᱢ ᱨᱮᱱ ᱯᱟᱹᱴᱷᱩᱣᱟᱹ ᱠᱚ ᱨᱟᱨᱟᱜ ᱠᱟᱱᱟ, ᱱᱩᱠᱩ ᱯᱟᱹᱴᱷᱩᱣᱟᱹ ᱠᱚ ᱩᱫᱽᱜᱟᱹᱣ ᱵᱟᱠᱷᱨᱟ ᱛᱮ ᱟᱵᱚ ᱯᱟᱦᱴᱟ ᱠᱷᱚᱱ ᱱᱚᱣᱟ ᱨᱤᱰ ᱫᱚᱦᱚ ᱦᱩᱭ ᱠᱟᱱᱟ, ᱤᱧ ᱯᱟᱦᱴᱟ ᱥᱮᱫ ᱠᱷᱚᱱ, ᱡᱮ ᱛᱮᱦᱮᱧ ᱱᱩᱠᱩ ᱢᱤᱫᱴᱟᱝ ᱠᱟᱛᱮ ᱠᱚᱢᱯᱤᱭᱩᱴᱟᱨ ᱮᱢ ᱠᱟᱛᱮ ᱥᱟᱨᱦᱟᱣ ᱦᱩᱭᱩᱜᱼᱟ᱾" ᱩᱱᱨᱮ ᱯᱟᱨᱜᱟᱱᱟ ᱵᱟᱵᱟᱭ ᱢᱮᱱ ᱠᱮᱫᱟ, "ᱵᱟᱵᱟ, ᱱᱚᱣᱟ ᱫᱤᱞ ᱫᱟᱲᱮ ᱫᱚ ᱚᱠᱟᱨᱮᱢ ᱧᱟᱢ ᱠᱮᱫᱟ? ᱟᱨ ᱪᱤᱠᱟᱹᱛᱮ ᱥᱚᱢᱵᱷᱚᱵᱚᱜᱼᱟ?" ᱞᱟᱸᱫᱟ ᱞᱟᱸᱫᱟ ᱛᱮᱭ ᱢᱤᱛᱟᱹᱧ ᱠᱟᱱᱟ᱾ ᱩᱱᱨᱮ ᱡᱚᱠᱷᱚᱱᱤᱧ ᱵᱩᱡᱷᱟᱹᱣ ᱠᱮᱫᱟ, ᱡᱚᱠᱷᱚᱱ ᱞᱟᱸᱫᱟ ᱠᱟᱛᱮᱭ ᱞᱟᱹᱭᱫᱟ, ᱱᱤᱥᱪᱳᱭ ᱯᱟᱨᱜᱟᱱᱟ ᱵᱟᱵᱟᱣᱟᱜ ᱫᱟᱲᱮ ᱢᱮᱱᱟᱜᱼᱟ᱾ ᱛᱚ ᱱᱚᱣᱟ ᱫᱟᱲᱮ ᱡᱚᱠᱷᱚᱱ ᱢᱤᱫ ᱮᱱᱟ, ᱚᱱᱟ ᱯᱚᱨ ᱡᱚᱠᱷᱚᱱ ᱟᱹᱞᱤᱧ ᱡᱷᱟᱲᱜᱨᱟᱢ ᱡᱮᱞᱟ ᱞᱤᱧ ᱵᱚᱞᱚᱱ ᱠᱟᱱᱟ, ᱯᱟᱨᱜᱟᱱᱟ ᱵᱟᱵᱟ ᱡᱟᱦᱟᱸᱭ ᱫᱚ ᱨᱟᱭᱥᱮᱱ ᱢᱟᱱᱰᱤ ᱜᱚᱢᱠᱮ ᱟᱨ ᱥᱟᱶᱨᱮ ᱡᱟᱦᱟᱸᱭ ᱤᱧ ᱢᱮᱱᱟᱜ ᱟᱠᱟᱫᱤᱧᱟ, ᱚᱸᱰᱮ ᱡᱟᱦᱟᱸᱭ ᱞᱟᱦᱟ ᱛᱮᱵᱚᱱ ᱧᱮᱞ ᱠᱟᱫᱮᱭᱟ, ᱮᱠᱥ ᱜᱚᱰᱮᱛ ᱡᱷᱟᱲᱜᱨᱟᱢ ᱡᱮᱞᱟ ᱨᱮᱱ, ᱚᱠᱚᱭ ᱠᱟᱱᱟᱭ ᱵᱟᱲᱟᱭᱟᱵᱚᱱ ᱥᱟᱱᱟᱢ ᱦᱚᱲ ᱜᱮ, ᱯᱟᱞᱦᱟᱱ ᱥᱚᱨᱮᱱ ᱜᱚᱢᱠᱮ᱾ ᱛᱚ ᱡᱟᱦᱟᱸ ᱡᱟᱭᱜᱟ ᱨᱮ ᱟᱵᱚ ᱡᱮᱦᱮᱛᱩ ᱡᱷᱟᱲᱜᱨᱟᱢ ᱡᱮᱞᱟ ᱨᱮᱱ ᱡᱟᱦᱟᱸᱭ ᱛᱤᱱᱟᱹᱜ ᱱᱚᱰᱮ ᱵᱚᱱ ᱦᱮᱡ ᱟᱠᱟᱱᱟ, ᱤᱛᱤᱦᱟᱥ ᱱᱟᱜᱟᱢ ᱫᱚ ᱟᱭᱢᱟ ᱛᱟᱦᱮᱱᱟ, ᱵᱮᱠᱜᱨᱟᱣᱩᱱᱰ ᱫᱚ ᱟᱭᱢᱟ ᱛᱟᱦᱮᱱᱟ, ᱢᱮᱱᱠᱷᱟᱱ ᱯᱟᱨᱥᱮᱱᱴᱮᱡᱽ ᱛᱮᱵᱚᱱ ᱦᱤᱥᱟᱹᱵ ᱢᱟ, ᱵᱮᱥ ᱱᱟᱯᱟᱭ ᱠᱟᱹᱢᱤ ᱨᱮᱫᱚ ᱚᱠᱚᱭ ᱞᱮᱠᱟᱱ ᱢᱟᱹᱱᱢᱤ ᱠᱚ ᱞᱟᱦᱟ ᱦᱮᱡ ᱠᱟᱱᱟ, ᱱᱚᱣᱟ ᱵᱤᱪᱟᱹᱨ ᱠᱟᱛᱮ ᱜᱮ ᱛᱮᱦᱮᱧ ᱩᱱᱠᱩ ᱠᱚ ᱫᱩᱞᱟᱹᱲ ᱫᱚᱨᱠᱟᱨ, ᱩᱱᱠᱩ ᱠᱚ ᱥᱟᱨᱦᱟᱣ ᱫᱚᱨᱠᱟᱨ᱾ ᱛᱚ ᱯᱟᱞᱦᱟᱱ ᱜᱚᱢᱠᱮ ᱟᱡ ᱡᱟᱦᱟᱸ ᱦᱚᱥᱯᱤᱴᱟᱞ ᱥᱩᱨ ᱨᱮᱱᱟᱜ ᱪᱟ ᱫᱚᱠᱟᱱ ᱨᱮ ᱡᱟᱦᱟᱸ ᱛᱤᱱᱟᱹᱜ ᱚᱸᱰᱮ ᱱᱮᱛᱟ ᱱᱮᱛᱨᱤ ᱟᱹᱰᱤ ᱟᱭᱢᱟ ᱯᱨᱚᱯᱷᱮᱥᱟᱨ ᱠᱚ ᱚᱸᱰᱮ ᱠᱚ ᱟᱰᱰᱟᱭᱟ, ᱚᱱᱟ ᱡᱟᱭᱜᱟ ᱨᱮ ᱟᱞᱮᱭᱟᱜ ᱧᱟᱯᱟᱢ, ᱯᱟᱨᱜᱟᱱᱟ ᱵᱟᱵᱟᱧ ᱯᱷᱳᱱ ᱦᱚᱪᱚᱭᱮ ᱠᱟᱱᱟ, "ᱯᱟᱨᱜᱟᱱᱟ ᱵᱟᱵᱟ, ᱢᱟ ᱯᱷᱳᱱ ᱟᱭ ᱛᱟᱞᱟᱝ ᱢᱮ, ᱯᱨᱟᱠᱛᱚᱱ ᱜᱚᱰᱮᱛ ᱵᱟᱵᱟ ᱯᱟᱞᱦᱟᱱ ᱥᱚᱨᱮᱱ, ᱡᱩᱫᱤ ᱧᱟᱯᱟᱢ ᱦᱩᱭᱩᱜ ᱠᱷᱟᱱ ᱟᱞᱟᱝ ᱞᱟᱝ ᱨᱚᱯᱚᱲᱟ᱾" ᱛᱚ ᱩᱱᱨᱮ ᱡᱚᱠᱷᱚᱱ ᱯᱟᱞᱦᱟᱱ ᱥᱚᱨᱮᱱ ᱯᱷᱳᱱ ᱟᱫᱮᱭᱟᱭ, ᱯᱟᱨᱜᱟᱱᱟ ᱵᱟᱵᱟ ᱯᱟᱞᱦᱟᱱ ᱥᱚᱨᱮᱱᱮ ᱞᱟᱹᱭ ᱠᱮᱫᱟ, "ᱵᱚᱭᱦᱟ, ᱟᱹᱵᱤᱱ ᱡᱟᱦᱟᱸ ᱨᱮᱜᱮ ᱵᱤᱱ ᱛᱟᱦᱮᱱ, ᱤᱧ ᱞᱟᱹᱜᱤᱫ ᱡᱤᱣᱤᱧ ᱮᱢᱟ ᱵᱤᱱ ᱞᱟᱹᱜᱤᱫ, ᱫᱮᱞᱟ ᱦᱤᱡᱩᱜ ᱵᱤᱱ ᱱᱚᱣᱟ ᱡᱷᱟᱲᱜᱨᱟᱢ ᱡᱮᱞᱟ ᱨᱮᱱᱟᱜ ᱵᱟᱡᱟᱨ ᱛᱟᱞᱟᱨᱮ, ᱟᱵᱚ ᱵᱚᱱ ᱨᱚᱯᱚᱲᱟ᱾" ᱞᱟᱹᱭᱫᱟᱭ, "ᱱᱚᱣᱟ 10ᱴᱤ ᱫᱚ ᱪᱮᱫᱟᱜ, 11ᱴᱤ ᱫᱚ ᱪᱮᱫᱟᱜ?" ᱡᱟᱦᱟᱸᱭ ᱫᱚ ᱯᱳᱭᱞᱳ ᱢᱟᱫᱽᱫᱷᱚᱢᱤᱠ ᱠᱚ ᱮᱢ ᱞᱮᱫ ᱥᱟᱱᱛᱟᱞᱤ ᱢᱤᱰᱤᱭᱟᱢ ᱛᱮ, ᱡᱟᱦᱟᱸᱭ ᱫᱚ 41 ᱡᱚᱱ ᱯᱟᱹᱴᱷᱩᱣᱟᱹ ᱠᱚ ᱯᱟᱥ ᱟᱣᱩᱴ ᱟᱠᱟᱱ, ᱡᱟᱦᱟᱸᱭ ᱫᱚ MA, MSc, MA, BA ᱠᱚ ᱯᱟᱲᱦᱟᱜ ᱠᱟᱱ ᱱᱤᱛᱚᱜ, ᱚᱱᱟ ᱠᱩᱠᱢᱩᱭ ᱩᱭᱦᱟᱹᱨᱟᱜ ᱞᱮᱱᱟ ᱡᱮ ᱩᱱᱠᱩ ᱜᱤᱫᱽᱨᱟᱹ ᱞᱮᱯᱴᱚᱯ ᱮᱢ ᱠᱟᱛᱮ ᱵᱚᱱ ᱥᱟᱨᱦᱟᱣ ᱠᱚᱣᱟ᱾ ᱚᱱᱟ ᱫᱟᱲᱮ ᱛᱮᱦᱮᱧ ᱯᱟᱞᱦᱟᱱ ᱥᱚᱨᱮᱱ ᱜᱚᱢᱠᱮ ᱟᱵᱚᱭ ᱪᱟᱞᱟᱜ ᱵᱚᱱ ᱛᱟᱦᱮᱸᱫ᱾ ᱛᱚ ᱱᱤᱛᱚᱜ ᱟᱵᱚᱨᱮᱱ ᱡᱟᱦᱟᱸᱭ ᱵᱚᱱ ᱵᱟᱲᱟᱭ ᱜᱮᱭᱟ, ᱡᱷᱟᱲᱜᱨᱟᱢ ᱵᱤᱫᱷᱟᱱ ᱥᱚᱵᱷᱟ ᱨᱮᱱ ᱵᱤᱫᱷᱟᱭᱚᱠ, ᱟᱵᱚᱨᱮᱱ ᱞᱚᱠᱠᱷᱤᱠᱟᱱᱛᱟ ᱥᱟᱦᱩ ᱜᱚᱢᱠᱮ ᱥᱚᱦᱚᱨ ᱥᱮᱴᱮᱨ ᱠᱟᱱᱟ, ᱟᱹᱰᱤ ᱟᱹᱰᱤ ᱥᱟᱨᱦᱟᱣ᱾ ᱛᱚ ᱪᱚᱞᱚ, ᱛᱚ ᱩᱱᱨᱮ ᱟᱵᱚᱨᱮᱱ ᱯᱟᱞᱦᱟᱱ ᱜᱚᱢᱠᱮ, ᱦᱚᱸᱜᱼᱚᱭ ᱡᱮ ᱟᱞᱮ ᱡᱟᱦᱟᱸ ᱟᱬᱜᱚᱱ ᱠᱟᱱ ᱫᱚ, ᱡᱟᱦᱟᱸ ᱜᱟᱹᱰᱤ ᱵᱚᱱ ᱧᱮᱞᱮᱫ ᱫᱚ, ᱱᱚᱣᱟ ᱫᱷᱟᱹᱨᱛᱤ ᱯᱩᱨᱤ ᱟᱨ ᱥᱟᱱᱛᱟᱞᱤ ᱴᱚᱯ ᱟᱭᱰᱤᱭᱟ ᱜᱟᱹᱰᱤ ᱡᱟᱦᱟᱸ ᱜᱩᱰᱨᱟᱹᱣ ᱵᱟᱲᱟᱜ ᱠᱟᱱᱟ, ᱱᱚᱣᱟ ᱜᱟᱹᱰᱤ ᱨᱮᱱ ᱡᱟᱦᱟᱸᱭ ᱚᱱᱟᱨ ᱠᱟᱱᱟᱭ ᱥᱚᱫᱟᱱᱚᱱᱫᱚ ᱦᱟᱸᱥᱫᱟ ᱜᱚᱢᱠᱮ, ᱡᱩᱫᱤ ᱩᱱᱤ ᱢᱮᱱᱟᱭ ᱠᱷᱟᱱ ᱢᱤᱫ ᱫᱷᱟᱣ ᱛᱮᱸᱜᱚᱧ ᱢᱮᱛᱟᱭᱟ᱾ ᱩᱱᱤ ᱩᱱᱨᱮ ᱡᱳᱨ ᱜᱚᱞᱟ ᱠᱟᱛᱮ ᱞᱟᱹᱭ ᱞᱮᱫᱟᱭ, ᱫᱷᱟᱹᱨᱛᱤ ᱵᱟᱹᱵᱩ, ᱟᱢ ᱡᱟᱦᱟᱸ ᱱᱚᱣᱟ ᱥᱟᱱᱛᱟᱲ ᱥᱟᱶᱛᱟ ᱩᱛᱱᱟᱹᱣ ᱞᱟᱹᱜᱤᱫ ᱡᱟᱦᱟᱸ ᱠᱟᱹᱢᱤ ᱦᱚᱨᱟᱢ ᱮᱛᱚᱦᱚᱵ ᱟᱠᱟᱫᱟ, ᱤᱧ ᱯᱟᱦᱴᱟ ᱠᱷᱚᱱ ᱱᱚᱣᱟ ᱜᱟᱹᱰᱤ ᱛᱟᱦᱮᱸᱭᱮᱱᱟ, ᱟᱢ ᱱᱚᱣᱟ ᱜᱟᱹᱰᱤ ᱛᱮ ᱥᱤᱧ ᱧᱤᱫᱟᱹ ᱫᱟᱬᱟᱱ ᱢᱮ, ᱥᱤᱧ ᱧᱤᱫᱟᱹ ᱠᱟᱞᱮᱠᱥᱚᱱ ᱢᱮ, ᱥᱤᱧ ᱧᱤᱫᱟᱹ ᱢᱚᱱᱛᱨᱤ ᱴᱷᱮᱱ ᱪᱟᱞᱟᱜ ᱢᱮ᱾ ᱱᱚᱣᱟ ᱠᱟᱛᱷᱟ ᱤᱧᱮ ᱢᱮᱛᱟᱫᱤᱧ ᱛᱟᱦᱮᱸᱫ, ᱩᱱᱨᱤᱧ ᱢᱮᱛᱟᱫᱮᱭᱟ, ᱱᱚᱣᱟ ᱦᱚᱸ ᱟᱢᱟᱜ ᱵᱤᱡᱽᱱᱮᱥ ᱠᱟᱱᱟ ᱵᱷᱟᱹᱭ, ᱤᱧ ᱡᱚᱛᱚ ᱴᱩᱠᱩᱧ ᱫᱟᱲᱮᱭᱟᱜᱼᱟ᱾ ᱡᱟᱦᱟᱸ ᱞᱮᱠᱟ ᱫᱤᱱᱟᱹᱢ ᱫᱤᱱ ᱟᱢᱟᱜ ᱵᱤᱡᱽᱱᱮᱥ ᱪᱟᱞᱟᱜᱼᱟ, ᱚᱱᱠᱟ ᱜᱮ ᱤᱧ ᱦᱚᱸ ᱯᱚᱭᱥᱟ ᱫᱩᱧ ᱮᱢᱟ᱾ ᱛᱚᱵᱮ ᱦᱚᱸᱜᱼᱚᱭ ᱡᱮ ᱢᱤᱫᱴᱟᱝ ᱫᱤᱞ ᱫᱟᱲᱮ ᱩᱱᱤ ᱮᱢ ᱠᱮᱜᱼᱟᱭ, ᱛᱚ ᱩᱱ ᱨᱮᱜᱮ ᱛᱮ ᱱᱚᱣᱟ ᱯᱨᱳᱜᱨᱟᱢ ᱪᱟᱞᱟᱣ ᱦᱮᱡ ᱮᱱᱟ ᱥᱮ ᱱᱚᱣᱟ ᱥᱚᱢᱵᱷᱚᱵ ᱠᱟᱱᱟ᱾ ᱛᱚ ᱱᱚᱰᱮ ᱡᱟᱦᱟᱸᱭ ᱵᱟᱵᱟ ᱞᱮᱠᱟ ᱟᱵᱚᱨᱮᱱ ᱢᱮᱱᱟᱜ ᱟᱠᱟᱫᱮ, ᱱᱚᱰᱮ ᱵᱚᱱ ᱧᱮᱞ ᱧᱟᱢᱮ ᱠᱟᱱᱟ, ᱡᱟᱦᱟᱸᱭ ᱫᱚ ᱮᱠᱥ CM Champai Soren ᱜᱚᱢᱠᱮ ᱵᱟᱨ ᱫᱷᱟᱣ ᱵᱟᱨ ᱫᱷᱟᱣ ᱧᱟᱯᱟᱢ ᱤᱧ ᱪᱟᱞᱟᱣ ᱞᱮᱱᱟ, ᱩᱱ ᱞᱟᱹᱭ ᱠᱮᱫᱟᱭ, "ᱵᱟᱹᱵᱩ, ᱩᱭᱦᱟᱹᱨ ᱟᱞᱚᱢ ᱩᱭᱦᱟᱹᱨᱟ, ᱛᱮᱦᱮᱧ ᱟᱯᱮ ᱠᱚᱣᱟᱜ ᱠᱟᱹᱢᱤ ᱫᱚ ᱟᱹᱰᱤ ᱥᱟᱨᱦᱟᱣ ᱟᱱᱟᱜ ᱠᱟᱱᱟ, ᱤᱧ ᱢᱤᱱᱟᱹᱧᱟ ᱛᱚ, ᱤᱧ ᱢᱤᱱᱟᱹᱧᱟ ᱛᱚ ᱟᱯᱮ ᱨᱮᱱ ᱵᱟᱵᱟ ᱞᱮᱠᱟ᱾" ᱛᱚ ᱛᱮᱦᱮᱧ ᱡᱚᱠᱷᱚᱱ ᱱᱚᱣᱟ ᱡᱟᱭᱜᱟ ᱨᱮᱢ ᱥᱚᱦᱚᱨ ᱥᱮᱴᱮᱨ ᱟᱠᱟᱱᱟ, ᱚᱵᱚᱥᱥᱳᱭ ᱟᱵᱚ ᱵᱚᱱ ᱫᱟᱲᱮᱭᱟᱜᱼᱟ᱾ ᱟᱵᱚᱣᱟᱜ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱠᱟᱛᱮ ᱜᱤᱫᱽᱨᱟᱹ IAS, IPS, doctor, engineer, professor ᱟᱵᱚ ᱵᱚᱱ ᱵᱮᱱᱟᱣ ᱠᱚᱣᱟ, ᱱᱚᱣᱟ ᱨᱮᱱᱟᱜ ᱠᱩᱠᱢᱩ᱾ ᱛᱚ ᱡᱟᱭᱦᱳᱠ, ᱛᱮᱦᱮᱧ ᱟᱯᱮ ᱠᱚ ᱡᱟᱦᱟᱸᱭ ᱠᱚ ᱱᱚᱰᱮ ᱠᱚᱯᱮ ᱥᱚᱦᱚᱨ ᱥᱮᱴᱮᱨ ᱟᱠᱟᱱᱟ, ᱤᱧ ᱦᱚᱧ ᱞᱟᱹᱭᱟ, ᱛᱮᱦᱮᱧ ᱱᱚᱣᱟ ᱯᱨᱳᱜᱨᱟᱢ ᱟᱞᱮᱭᱟᱜ ᱟᱥᱨᱚᱢ ᱞᱮᱠᱟ ᱡᱟᱦᱟᱸ ᱪᱟᱞᱟᱜ ᱠᱟᱱᱟ, ᱟᱭᱢᱟ ᱟᱱᱟᱴ, ᱟᱭᱢᱟ ᱮᱴᱠᱮᱴᱚᱬᱮ ᱢᱮᱱᱟᱜ ᱟᱠᱟᱫᱟ᱾ ᱛᱚ ᱟᱞᱮᱭᱟᱜ ᱡᱟᱦᱟᱸ ᱠᱮᱢᱯ ᱢᱮᱱᱟᱜ ᱟᱠᱟᱫᱟ ᱱᱚᱣᱟ ᱫᱷᱟᱨᱮ ᱨᱮ, ᱡᱟᱦᱟᱸ ᱵᱚᱱ ᱵᱚᱞᱚ ᱜᱚᱫᱚᱜ ᱠᱟᱱᱟ, ᱡᱟᱦᱟᱸᱭ ᱡᱟᱦᱟᱸᱭ ᱠᱚ ᱛᱮᱦᱮᱧ ᱱᱚᱣᱟ ᱡᱟᱭᱜᱟ ᱨᱮᱯᱮ ᱥᱚᱦᱚᱨ ᱥᱮᱴᱮᱨ ᱟᱠᱟᱱ ᱛᱟᱵᱚᱱᱟ, ᱡᱟᱦᱟᱸ ᱛᱤᱱᱟᱹᱜ ᱜᱮᱵᱚᱱ ᱫᱟᱲᱮᱭᱟᱜ ᱠᱚᱢ ᱵᱮᱥᱤ ᱜᱚᱲᱚ ᱥᱚᱯᱚᱦᱚᱫ ᱫᱚᱵᱚᱱ ᱪᱟᱞ ᱦᱚᱴᱚ ᱠᱟᱜᱼᱟ᱾ ᱱᱚᱣᱟ ᱞᱟᱹᱭ ᱠᱟᱛᱮ ᱜᱮ ᱤᱧᱟᱹᱜ ᱱᱚᱣᱟ ᱦᱩᱰᱤᱧ ᱢᱟᱪᱷᱟ ᱵᱚᱠᱛᱚᱵᱵᱚ ᱱᱚᱰᱮ ᱜᱤᱧ ᱢᱩᱪᱟᱹᱫᱟ᱾ ᱢᱟ ᱛᱚᱵᱮ ᱥᱟᱱᱟᱢ ᱠᱚ ᱫᱚᱦᱲᱟ ᱠᱟᱨᱛᱮ ᱢᱟᱨᱟᱝ ᱠᱚᱫᱚ ᱚᱛ ᱡᱟᱯᱟᱜ ᱜᱚᱰ ᱟᱨ ᱡᱚᱦᱟᱨ, ᱟᱨ ᱦᱩᱰᱤᱧ ᱠᱚᱫᱚ ᱫᱩᱞᱟᱹᱲ ᱪᱟᱞ ᱠᱟᱛᱮ ᱛᱮᱦᱮᱧ ᱱᱚᱣᱟ ᱠᱷᱟᱴᱚ ᱢᱟᱪᱷᱟ ᱵᱚᱠᱛᱚᱵᱵᱚ ᱱᱚᱰᱮ ᱜᱤᱧ ᱢᱩᱪᱟᱹᱫ ᱠᱮᱫᱟ᱾